ᱥᱟᱱᱟᱢ ᱜᱟᱛᱮ ᱠᱚ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱜᱟᱛᱮ ᱠᱚ, ᱪᱮᱫ ᱞᱮᱠᱟ ᱢᱮᱱᱟᱜ ᱟᱠᱟᱫ ᱯᱮ ᱛᱟᱵᱚᱱ? ᱟᱥᱟᱭᱟᱹᱧ ᱟᱯᱮ ᱥᱟᱱᱟᱢ ᱠᱚ ᱵᱮᱥ ᱨᱮᱯᱮ ᱛᱟᱦᱮᱸ ᱠᱚᱜᱼᱟ᱾ ᱟᱨ ᱜᱟᱛᱮ ᱠᱚ, ᱫᱮᱞᱟ ᱵᱚᱱ ᱛᱮᱦᱮᱧᱟᱜ ᱫᱤᱱ ᱦᱟᱸᱜ ᱪᱮᱫ ᱠᱚᱧ ᱪᱤᱠᱟᱹᱭᱮᱫ ᱛᱟᱵᱚᱱ, ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱟᱨ ᱛᱮᱦᱮᱧ ᱫᱚ ᱦᱟᱸᱜ ᱛᱟᱵᱚᱱ ᱥᱮᱛᱟᱜ ᱫᱚ ᱟᱹᱰᱤ ᱥᱚᱠᱛᱚᱭ ᱫᱟᱜ ᱠᱮᱜᱼᱟ, ᱟᱨ ᱱᱤᱛᱚᱜ ᱫᱚ ᱟᱹᱰᱤ ᱥᱚᱠᱛᱚᱭ ᱥᱤᱛᱩᱝ ᱠᱟᱜᱼᱟ, ᱱᱚᱜᱼᱚ ᱱᱚᱝᱠᱟ ᱡᱟᱨᱟᱞ ᱡᱟᱨᱟᱞ᱾ ᱠᱚ ᱡᱚᱢ ᱵᱟᱲᱟ ᱠᱟᱛᱮᱱ, ᱱᱟᱥᱛᱟ ᱵᱟᱲᱟ ᱧᱚᱜ ᱠᱟᱛᱮᱱ ᱦᱟᱸᱜ ᱛᱟᱵᱚᱱ ᱦᱟᱯᱮ ᱩᱢ ᱵᱟᱲᱟ ᱧᱚᱜ ᱦᱩᱭᱩᱜᱼᱟ, ᱪᱷᱩᱴᱤ ᱫᱤᱱ ᱠᱟᱱᱟ, ᱰᱨᱮᱥ ᱠᱚ ᱥᱟᱯᱷᱟ ᱦᱩᱭᱩᱜᱼᱟ᱾ ᱟᱨ ᱱᱚᱰᱮ ᱜᱮ ᱱᱟᱦᱟᱜ ᱛᱟᱵᱚᱱ ᱛᱟᱦᱮᱸ ᱦᱩᱭᱩᱜ ᱠᱟᱱᱟ, ᱱᱚᱣᱟ ᱚᱲᱟᱜ ᱨᱮᱜᱮ᱾ ᱟᱹᱞᱤᱧᱟᱜ ᱨᱩᱢ ᱫᱚ ᱱᱟᱦᱟᱜ ᱱᱚᱣᱟ ᱠᱟᱱᱟ ᱛᱟᱵᱚᱱ, ᱦᱮᱸ ᱪᱮ᱾ ᱵᱟᱨ ᱦᱚᱲ ᱞᱤᱧ ᱛᱟᱦᱮᱱ ᱠᱟᱱᱟ ᱟᱨ ᱢᱤᱫᱴᱮᱱ ᱡᱚᱴᱟᱣ ᱥᱟᱞᱟᱜ᱾ ᱟᱨ ᱱᱚᱣᱟ ᱫᱚ ᱢᱟᱹᱞᱤᱠᱟᱜ ᱵᱤᱞᱰᱤᱝ ᱠᱟᱱᱟ᱾ ᱱᱚᱰᱮ ᱦᱚᱸ ᱛᱟᱦᱮᱸ ᱦᱩᱭᱩᱜ ᱜᱮᱭᱟ ᱥᱚᱢᱚᱭ ᱨᱮᱫᱚ, ᱫᱟᱜ ᱡᱟᱹᱯᱩᱫ ᱡᱚᱦᱚᱜ ᱠᱚ ᱡᱟᱦᱟᱱᱟᱜ ᱚᱥᱩᱵᱤᱫᱷᱟ ᱠᱷᱟᱱ ᱫᱚ ᱚᱸᱰᱮ ᱠᱚ ᱫᱚᱦᱚ ᱞᱤᱧᱟ, ᱛᱟᱦᱮᱱᱟᱞᱤᱧ ᱢᱤᱫ ᱫᱤᱱ ᱵᱟᱨ ᱫᱤᱱ᱾ ᱟᱨ ᱫᱮᱞᱟ ᱵᱚᱱ ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱟᱨ ᱛᱮᱦᱮᱧ ᱫᱚ ᱱᱟᱦᱟᱜ ᱥᱟᱱᱰᱮ ᱠᱟᱱᱟ ᱛᱟᱵᱚᱱ, ᱪᱷᱩᱴᱤ ᱫᱤᱱ᱾ ᱟᱨ ᱪᱮᱫ ᱠᱚᱧ ᱪᱤᱠᱟᱹᱭᱟ ᱱᱟᱦᱟᱜ ᱛᱟᱵᱚᱱ ᱱᱚᱣᱟ ᱵᱞᱚᱜ ᱨᱮᱵᱚᱱ ᱧᱮᱞ ᱫᱟᱲᱮᱭᱟᱜᱼᱟ᱾ ᱜᱟᱛᱮ ᱠᱚ, ᱱᱤᱛᱚᱜ ᱫᱚ ᱱᱟᱦᱟᱜ ᱛᱟᱵᱚᱱ ᱫᱟᱠᱟ ᱠᱚ ᱡᱚᱢ ᱵᱟᱲᱟ ᱧᱚᱜ ᱦᱩᱭᱱᱟ, ᱛᱤᱠᱤᱱ ᱫᱟᱠᱟ, ᱦᱮᱸ ᱪᱮ᱾ ᱟᱨ ᱚᱞ ᱵᱟᱲᱟ ᱧᱚᱜ ᱦᱩᱭᱩᱜ ᱠᱟᱱᱟ ᱛᱟᱦᱮᱱ, ᱟᱫᱚ ᱱᱤᱛᱚᱜ ᱫᱚ ᱫᱟᱠᱟ ᱨᱮᱸᱜᱮᱡ ᱠᱤᱧᱟ, ᱫᱟᱠᱟ ᱡᱚᱢ ᱵᱟᱲᱟ ᱧᱚᱜ ᱱᱚᱛᱮ ᱵᱟᱦᱨᱮ ᱥᱮᱱ ᱤᱧ ᱚᱰᱚᱠ ᱧᱚᱜ ᱠᱟᱱᱟ ᱛᱟᱵᱚᱱ, ᱦᱮᱸ ᱪᱮ᱾ ᱟᱨ ᱱᱚᱜᱼᱚ ᱱᱚᱝᱠᱟ ᱱᱤᱛᱚᱜ ᱫᱚ ᱱᱟᱦᱟᱜ ᱨᱤᱢᱤᱞ ᱟᱠᱟᱫᱼᱟᱭ ᱛᱟᱵᱚᱱ, ᱮᱱᱟᱝ ᱫᱚ ᱟᱹᱰᱤ ᱥᱚᱠᱛᱚᱭ ᱥᱤᱛᱩᱝ ᱞᱟᱜᱼᱟ, ᱯᱟᱞᱮ ᱪᱚ ᱫᱟᱜ ᱠᱚ ᱱᱟᱦᱟᱜ ᱦᱤᱡᱩᱜᱼᱟ᱾ ᱟᱫᱚ ᱦᱟᱯᱮ ᱰᱨᱮᱥ ᱠᱚᱵᱚᱱ ᱧᱮᱞᱟ ᱛᱤᱱᱟᱹᱜ ᱨᱚᱦᱚᱲᱮᱱᱟ ᱛᱟᱵᱚᱱ, ᱮᱱᱟᱝ ᱥᱟᱯᱷᱟ ᱠᱟᱛᱮᱱ ᱛᱟᱥᱮ ᱦᱩᱭ ᱞᱮᱱᱟ ᱠᱚ᱾ ᱱᱚᱣᱟ ᱫᱚ ᱱᱟᱦᱟᱜ ᱛᱟᱵᱚ ᱨᱚᱦᱚᱲ ᱧᱚᱜ ᱟᱠᱟᱱᱟ, ᱦᱟᱹᱨ ᱠᱟᱜ ᱦᱩᱭᱩᱜᱼᱟ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱵᱟᱦᱟ ᱠᱚ ᱱᱚᱰᱮ ᱢᱟᱹᱞᱤᱠ ᱜᱮ ᱨᱚᱦᱚᱭ ᱟᱠᱟᱫ ᱛᱟᱵᱚᱱ ᱟᱹᱰᱤ ᱪᱮᱦᱨᱟ᱾ ᱟᱨ ᱱᱚᱜᱼᱚ ᱱᱚᱣᱟ ᱛᱟᱵᱚ ᱟᱹᱰᱤ ᱢᱟᱨᱟᱝ ᱵᱤᱞᱰᱤᱝ ᱠᱟᱱᱟ, ᱟᱹᱰᱤ ᱱᱟᱯᱟᱭ ᱢᱟᱹᱞᱤᱠ ᱠᱟᱱᱟᱭ ᱛᱟᱵᱚᱱ᱾ ᱱᱚᱰᱮ ᱦᱚᱸ ᱛᱟᱦᱮᱸ ᱦᱚᱪᱚ ᱞᱤᱧᱟᱭ ᱥᱚᱢᱚᱭ ᱨᱮᱫᱚ᱾ ᱪᱮᱛᱟᱱ ᱵᱤᱞᱰᱤᱝ ᱨᱮ ᱯᱩᱨᱟᱹ ᱞᱤᱧ ᱜᱤᱛᱤᱡᱼᱟ ᱛᱟᱵᱚᱱ, ᱦᱮᱸ ᱪᱮ᱾ ᱟᱫᱚ ᱫᱮᱞᱟ ᱵᱚᱱ ᱰᱨᱮᱥ ᱵᱚᱱ ᱧᱮᱞ ᱟᱹᱜᱩ ᱧᱚᱜᱟ᱾ ᱱᱚᱛᱮ ᱫᱚ ᱱᱟᱦᱟᱜ ᱵᱟᱲᱜᱮ ᱥᱮᱫ ᱛᱟᱵᱚᱱ, ᱱᱚᱜᱼᱚ ᱱᱚᱝᱠᱟ ᱵᱟᱲᱜᱮ ᱠᱚ ᱢᱮᱱᱟᱜ ᱟᱠᱟᱫᱼᱟ᱾ ᱱᱚᱰᱮ ᱰᱨᱮᱥ ᱠᱚ ᱥᱟᱯᱷᱟ ᱦᱩᱭ ᱠᱟᱱᱟ ᱛᱟᱵᱚᱱ᱾ ᱛᱤᱱᱟᱹᱜ ᱨᱚᱦᱚᱲᱮᱱᱟ ᱵᱚ ᱪᱮᱠ ᱧᱚᱜᱟ᱾ ᱟᱹᱰᱤᱜᱟᱱ ᱨᱚᱦᱚᱲᱮᱱᱟ ᱛᱟᱵᱚ, 60-70% ᱜᱟᱱ ᱫᱚ ᱱᱟᱦᱟᱜ ᱨᱚᱦᱚᱲ ᱟᱠᱟᱱᱟ ᱛᱟᱵᱚ, ᱦᱮᱸ ᱪᱮ᱾ ᱟᱨ ᱠᱟᱹᱡ ᱠᱷᱟᱱ ᱦᱟᱹᱨ ᱠᱟᱜᱼᱟ ᱵᱚ, ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱟᱨ ᱱᱚᱣᱟ ᱛᱟᱵᱚᱱ ᱡᱟᱦᱟᱸ ᱢᱟᱨᱟᱝ ᱵᱤᱞᱰᱤᱝ ᱵᱚᱱ ᱧᱮᱞᱮᱜᱼᱟ, ᱱᱚᱣᱟ ᱦᱚᱸ ᱥᱟᱱᱛᱟᱲ ᱦᱚᱲᱟᱜ ᱵᱤᱞᱰᱤᱝ ᱠᱟᱱ ᱜᱮᱭᱟ᱾ ᱚᱱᱟ ᱥᱩᱨ ᱚᱲᱟᱜ ᱨᱤᱱᱤᱡ ᱢᱤᱫᱴᱟᱝ ᱨᱩᱢ ᱯᱟᱨᱴᱱᱟᱨ ᱮ ᱞᱟᱹᱭ ᱟᱹᱞᱤᱧ ᱠᱟᱱᱟ, ᱥᱟᱱᱛᱟᱲ ᱚᱲᱟᱜ ᱠᱟᱱ ᱜᱮᱭᱟ, ᱪᱟᱹᱠᱨᱤᱭᱟᱠᱚ ᱛᱟᱵᱚᱱ, ᱟᱹᱰᱤ ᱢᱟᱨᱟᱝ ᱠᱚ ᱵᱤᱞᱰᱤᱝ ᱟᱠᱟᱫᱼᱟ, ᱨᱚᱲ ᱠᱚᱦᱚᱸ ᱟᱸᱡᱚᱢᱚᱜᱼᱟ, ᱥᱟᱱᱛᱟᱲ ᱛᱮᱠᱚ ᱨᱚᱲᱟ᱾ ᱟᱨ ᱱᱚᱰᱮ ᱢᱟᱹᱞᱤᱠ ᱵᱟᱲᱜᱮ ᱨᱮ ᱟᱹᱰᱤᱜᱟᱱ ᱫᱟᱨᱮ ᱠᱚ ᱨᱚᱦᱚᱭ ᱟᱠᱟᱫᱼᱟ᱾ ᱱᱚᱣᱟ ᱢᱩᱱᱜᱟᱹ ᱟᱲᱟᱜ ᱛᱟᱵᱚᱱ, ᱱᱚᱣᱟ ᱜᱮᱞᱤᱧ ᱡᱚᱢᱟ ᱥᱚᱢᱚᱭ ᱨᱮ᱾ ᱱᱚᱣᱟ ᱠᱟᱭᱨᱟ ᱠᱚ ᱟᱹᱰᱤᱜᱟᱱ ᱢᱮᱱᱟᱜᱼᱟ᱾ ᱱᱚᱛᱮ ᱨᱮ ᱠᱩᱸᱫᱽᱨᱤ ᱠᱚ ᱢᱮᱱᱟᱜᱼᱟ᱾ ᱠᱩᱸᱫᱽᱨᱤ ᱫᱟᱨᱮ ᱫᱚ ᱠᱤᱪᱷᱩ ᱱᱤᱛᱚᱜ ᱫᱚ ᱩᱱᱟᱹᱜ ᱵᱟᱭ ᱥᱟᱜᱮᱱ ᱟᱠᱟᱱᱟ, ᱡᱚᱜ ᱜᱮᱭᱟ ᱛᱟᱦᱮᱱ ᱛᱟᱵᱚᱱ, ᱟᱫᱚ ᱱᱤᱛᱚᱜ ᱫᱚ ᱱᱟᱦᱟᱜ ᱩᱱᱟᱹᱜ ᱵᱟᱭ ᱡᱚ ᱟᱠᱟᱱᱟ᱾ ᱟᱨ ᱱᱚᱰᱮ ᱠᱟᱭᱨᱟ ᱡᱚ ᱟᱠᱟᱱᱟ᱾ ᱟᱨ ᱢᱟᱹᱞᱤᱠ ᱟᱹᱰᱤ ᱵᱮᱥᱟᱭ ᱛᱟᱵᱚᱱ, ᱩᱱᱤᱧ ᱞᱟᱹᱭ ᱠᱮᱫ ᱞᱮᱠᱟ ᱡᱚᱛᱚᱣᱟᱜ ᱮᱢᱟᱞᱤᱧᱟ, ᱠᱟᱭᱨᱟ ᱠᱚ, ᱡᱚᱢᱟᱜ ᱠᱚ, ᱞᱟᱹᱰᱩ ᱠᱚ, ᱡᱚᱛᱚᱣᱟᱜ ᱜᱮ ᱮᱢᱟᱞᱤᱧᱟᱭ᱾ ᱟᱹᱰᱤ ᱥᱟᱯᱳᱨᱴ ᱵᱟᱞᱟ ᱢᱟᱹᱞᱤᱠ ᱠᱟᱱᱟᱭ ᱛᱟᱵᱚᱱ᱾ ᱦᱟᱱᱛᱮ ᱩᱞ ᱫᱟᱨᱮ, ᱟᱹᱰᱤ ᱵᱷᱮᱨᱟᱭᱴᱤ ᱯᱨᱚᱠᱟᱨ ᱫᱟᱨᱮ ᱢᱮᱱᱟᱜᱼᱟ᱾ ᱱᱚᱜᱼᱚ ᱱᱚᱣᱟ ᱫᱚ ᱵᱟᱦᱟ ᱫᱟᱨᱮ, ᱪᱮᱫ ᱵᱟᱦᱟ ᱫᱟᱨᱮ ᱠᱟᱱ ᱪᱚᱝ, ᱡᱟᱹᱱᱩᱢ ᱡᱟᱹᱱᱩᱢᱟᱜ ᱧᱩᱛᱩᱢ ᱵᱟᱹᱧ ᱵᱟᱲᱟᱭ ᱛᱟᱵᱚ, ᱞᱟᱹᱭ ᱯᱮ ᱱᱟᱦᱟᱜ ᱠᱚᱢᱮᱱᱴ ᱠᱟᱛᱮ᱾ ᱟᱨ ᱱᱚᱛᱮ ᱠᱷᱚᱱ ᱛᱟᱵᱚ ᱱᱚᱜᱼᱚ ᱱᱚᱝᱠᱟ ᱵᱤᱞᱰᱤᱝ ᱧᱮᱞᱚᱜ ᱠᱟᱱᱟ᱾ ᱟᱨ ᱱᱚᱜᱼᱚ ᱱᱚᱰᱮ ᱫᱚ ᱛᱟᱵᱚ ᱢᱟᱹᱨᱤᱪ ᱫᱟᱨᱮ ᱡᱚ ᱠᱟᱱᱟ ᱛᱟᱵᱚ, ᱱᱚᱜᱼᱚᱭ ᱡᱚ ᱠᱚᱵᱚ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱵᱤᱞᱤ ᱵᱤᱞᱤ ᱧᱚᱜ ᱟᱠᱟᱱᱟ᱾ ᱱᱚᱰᱮᱱᱟᱜ ᱜᱮ ᱢᱟᱹᱨᱤᱪ ᱠᱚᱦᱚᱸ ᱞᱤᱧ ᱡᱚᱢᱟ ᱥᱚᱢᱚᱭ ᱨᱮ᱾ ᱱᱚᱜᱼᱚ ᱱᱚᱝᱠᱟ ᱵᱤᱞᱤ ᱟᱠᱟᱱᱟ ᱛᱟᱵᱚ, ᱦᱮᱸ ᱪᱮ᱾ ᱟᱹᱰᱤ ᱯᱨᱚᱠᱟᱨ ᱫᱟᱨᱮ ᱢᱮᱱᱟᱜᱼᱟ᱾ ᱱᱚᱜᱼᱚ ᱱᱚᱣᱟ ᱫᱚ ᱞᱤᱪᱩ ᱫᱟᱨᱮ ᱵᱟᱝ ᱫᱚ, ᱞᱤᱪᱩ ᱥᱮ ᱪᱤᱠᱩ, ᱱᱚᱣᱟ ᱱᱚᱝᱠᱟᱱᱟᱜ ᱫᱟᱨᱮ ᱚᱲᱟᱜ ᱨᱤᱧ ᱨᱚᱦᱚᱭ ᱟᱠᱟᱫ ᱛᱟᱵᱚᱱ, ᱦᱮᱸ ᱪᱮ᱾ ᱧᱩᱛᱩᱢ ᱱᱟᱦᱟᱜ ᱠᱚ ᱠᱚᱱᱯᱷᱤᱭᱩᱡᱚᱱ ᱫᱷᱟᱨᱟ᱾ ᱟᱨ ᱱᱚᱜᱼᱚ ᱱᱚᱣᱟ ᱫᱚ ᱢᱟᱫ ᱫᱟᱨᱮ, ᱦᱩᱰᱤᱧ ᱦᱩᱰᱤᱧ ᱢᱟᱫ ᱫᱟᱨᱮ᱾ ᱟᱹᱰᱤ ᱢᱟᱨᱟᱝ ᱵᱟᱲᱜᱮ ᱛᱟᱵᱚᱱ, ᱟᱹᱰᱤ ᱢᱟᱨᱟᱝ ᱡᱟᱭᱜᱟ ᱛᱟᱭ᱾ ᱱᱚᱜᱼᱚ ᱱᱚᱣᱟ ᱫᱟᱨᱮ ᱠᱚ, ᱱᱚᱜᱼᱚ ᱱᱚᱣᱟ ᱦᱚᱸ ᱨᱚᱦᱚᱭ ᱫᱟᱨᱮ ᱠᱟᱱ ᱜᱮᱭᱟ᱾ ᱪᱮᱫ ᱫᱟᱨᱮ ᱪᱚ ᱵᱟᱹᱧ ᱵᱟᱲᱟᱭᱟ ᱛᱟᱵᱚ, ᱟᱞᱳᱵᱮᱨᱟ ᱯᱟᱞᱮᱫ ᱥᱮ ᱪᱮᱫ ᱪᱚ, ᱞᱟᱹᱭ ᱯᱮ ᱱᱟᱦᱟᱜ ᱠᱚᱢᱮᱱᱴ ᱠᱟᱛᱮ ᱛᱟᱵᱚ, ᱦᱮᱸ ᱪᱮ, ᱪᱮᱫ ᱫᱟᱨᱮ ᱠᱟᱱᱟ᱾ ᱟᱨ ᱦᱟᱱᱛᱮ ᱠᱚ ᱢᱮᱱᱟᱜᱼᱟ, ᱦᱟᱱᱛᱮ ᱨᱟᱣᱩᱱᱰ ᱟᱹᱪᱩᱨ ᱟᱠᱟᱱᱟ ᱛᱟᱵᱚ, ᱦᱮᱸ ᱪᱮ᱾ ᱟᱹᱰᱤ ᱢᱟᱨᱟᱝ ᱵᱤᱞᱰᱤᱝ ᱠᱟᱱᱟ᱾ ᱱᱩᱭ ᱢᱟᱹᱞᱤᱠ ᱫᱚ ᱪᱟᱹᱠᱨᱤ ᱞᱟᱜ ᱮ ᱛᱟᱵᱚᱱ ᱛᱟᱦᱮᱱ᱾ ᱱᱚᱜᱼᱚ ᱱᱚᱝᱠᱟ ᱵᱤᱞᱰᱤᱝ ᱚᱲᱟᱜ ᱧᱮᱞᱚᱜ ᱠᱟᱱᱟ ᱛᱟᱵᱚᱱ᱾ ᱟᱨ ᱜᱟᱛᱮ ᱠᱚ, ᱱᱟᱣᱟ ᱥᱟᱭᱤᱰ ᱵᱟᱲᱜᱮ ᱫᱚ ᱱᱟᱦᱟᱜ ᱛᱟᱵᱚᱱ ᱱᱚᱜᱼᱚ ᱱᱚᱝᱠᱟ᱾ ᱱᱚᱜᱼᱚ ᱱᱚᱣᱟ ᱪᱮᱛᱟᱱ ᱨᱩᱢ ᱨᱮᱞᱤᱧ ᱜᱤᱛᱤᱡᱼᱟ ᱥᱚᱢᱚᱭ ᱥᱚᱢᱚᱭ ᱨᱮ᱾ ᱟᱨ ᱱᱚᱜᱼᱚ ᱱᱚᱣᱟ ᱥᱟᱭᱤᱰ ᱨᱮᱫᱚ ᱱᱟᱦᱟᱜ ᱱᱚᱜᱼᱚ ᱱᱚᱝᱠᱟ ᱡᱟᱰᱟ ᱠᱚ, ᱵᱟᱦᱟ ᱫᱟᱨᱮ ᱠᱚ ᱢᱮᱱᱟᱜ ᱟᱠᱟᱫ ᱛᱟᱵᱚᱱ᱾ ᱦᱟᱱᱛᱮ ᱪᱟᱞᱟᱣᱮᱱᱟ, ᱱᱚᱝᱠᱟᱛᱮ ᱦᱟᱱᱠᱟᱛᱮ ᱟᱹᱪᱩᱨ ᱟᱠᱟᱱᱟ ᱛᱟᱵᱚᱱ, ᱦᱮᱸ ᱪᱮ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱜᱟᱛᱮ ᱠᱚ ᱚᱲᱟᱜ ᱠᱚ ᱢᱮᱱᱟᱜ ᱟᱠᱟᱫᱼᱟ᱾ ᱜᱟᱛᱮ ᱠᱚ ᱛᱟᱵᱚᱱ ᱟᱹᱰᱤ ᱥᱚᱠᱛᱚᱭ ᱫᱟᱜ ᱠᱮᱜᱼᱟ ᱱᱤᱛᱚᱜ ᱫᱚ᱾ ᱛᱚ ᱴᱟᱭᱤᱢ ᱦᱩᱭᱩᱜ ᱠᱟᱱᱟ ᱱᱟᱦᱟᱜ ᱛᱟᱵᱚᱱ 3:30 ᱵᱟᱡᱮ ᱞᱮᱠᱟ᱾ ᱟᱫᱚ ᱛᱚ ᱮᱱᱟᱝ ᱥᱤᱛᱩᱝ ᱮ ᱞᱟᱜᱼᱟ, ᱱᱤᱛᱚᱜ ᱫᱚ ᱯᱩᱨᱟᱹ ᱱᱚᱜᱼᱚ ᱱᱚᱝᱠᱟ ᱨᱤᱢᱤᱞ ᱠᱟᱛᱮ ᱟᱹᱰᱤ ᱡᱳᱨᱮ ᱫᱟᱜ ᱠᱮᱜᱼᱟ ᱛᱟᱵᱚᱱ, ᱦᱮᱸ ᱪᱮ᱾ ᱟᱫᱚ ᱱᱤᱛᱚᱜ ᱫᱚ ᱦᱟᱸᱜ ᱛᱟᱵᱚᱱ ᱦᱟᱯᱮ ᱵᱟᱡᱟᱨ ᱥᱮᱫ ᱞᱤᱧ ᱪᱟᱞᱟᱣ ᱧᱚᱜᱚᱜ ᱠᱟᱱᱟ᱾ ᱟᱨ ᱱᱩᱭ ᱡᱚᱴᱟᱣ ᱥᱟᱞᱟᱜ ᱦᱟᱸᱜ ᱞᱤᱧ ᱛᱟᱦᱮᱱ ᱠᱟᱱᱟ᱾ ᱥᱟᱨ, ᱚᱠᱟ ᱥᱮᱫ ᱞᱟᱝ ᱪᱟᱞᱟᱜᱼᱟ ᱢᱟᱥᱮ ᱞᱟᱹᱭ ᱵᱤᱱ? ᱦᱟᱴ ᱥᱮᱱ ᱦᱟᱸᱜ, ᱦᱮᱸ ᱪᱮ, ᱚᱱᱛᱮ ᱠᱟᱹᱢᱤ ᱠᱚ ᱛᱟᱹᱞᱤᱧ ᱢᱮᱱᱟᱜ ᱧᱚᱜᱼᱟ, ᱚᱱᱟ ᱡᱮᱨᱚᱠᱥ ᱧᱚᱜᱟ ᱦᱟᱸᱜ ᱞᱤᱧ ᱤᱭᱟᱹ ᱠᱚ, ᱵᱚᱦᱤ ᱠᱚ, ᱱᱳᱴᱥ ᱠᱚ ᱱᱟᱦᱟᱜ, ᱦᱮᱸ ᱪᱮ᱾ ᱟᱨ ᱦᱟᱴ ᱠᱚ ᱱᱟᱦᱟᱜ ᱚᱱᱛᱮ ᱥᱴᱮᱥᱚᱱ ᱵᱟᱡᱟᱨ ᱥᱮᱫ ᱪᱟᱞᱟᱣ ᱧᱚᱜ ᱦᱩᱭᱩᱜᱼᱟ᱾ ᱟᱨ ᱠᱷᱩᱜ ᱧᱚᱜᱟᱹᱧ ᱛᱟᱵᱚᱱ, ᱚᱱᱟ ᱯᱨᱮᱥᱠᱨᱤᱯᱥᱚᱱ ᱦᱟᱸᱜ ᱞᱤᱧ ᱤᱫᱤᱭᱟ, ᱚᱱᱟ ᱨᱟᱱ ᱠᱚ ᱟᱹᱜᱩ ᱧᱚᱜ ᱦᱩᱭᱩᱜᱼᱟ, ᱵᱟᱭ ᱪᱟᱵᱟ ᱴᱷᱤᱠᱚᱜ ᱠᱟᱱᱟ᱾ ᱨᱩᱢᱩᱰ ᱛᱮᱜᱮ ᱫᱮᱠᱷᱮᱵᱮ ᱥᱟᱨ᱾ ᱱᱩᱭ ᱢᱟᱲᱟᱝ ᱟᱜ ᱵᱞᱚᱜ ᱨᱮᱯᱮ ᱧᱮᱞ ᱟᱠᱟᱫᱮᱭᱟ ᱛᱟᱵᱚᱱ, ᱟᱨ ᱱᱩᱭ ᱥᱟᱞᱟᱜ ᱜᱮ ᱱᱟᱦᱟᱜ ᱱᱚᱣᱟ ᱨᱩᱢ ᱨᱮᱞᱤᱧ ᱛᱟᱦᱮᱱ ᱠᱟᱱᱟ, ᱦᱮᱸ ᱪᱮ᱾ 2 ᱥᱮᱨᱢᱟ ᱦᱩᱭᱱᱟ, ᱟᱨ ᱱᱩᱭ ᱥᱟᱶ ᱜᱮ ᱱᱟᱦᱟᱜ ᱟᱹᱰᱤ ᱡᱚᱴᱟᱣ ᱦᱩᱭ ᱠᱟᱱᱟ, ᱛᱟᱦᱮᱸ ᱦᱩᱭᱩᱜ ᱠᱟᱱᱟ᱾ ᱛᱚ ᱫᱮᱞᱟ ᱵᱚᱱ ᱵᱟᱡᱟᱨ ᱥᱮᱫ ᱢᱤᱫ ᱰᱚᱸᱰᱮᱠ ᱫᱟᱬᱟ ᱟᱹᱜᱩ ᱧᱚᱜ ᱦᱩᱭᱩᱜᱼᱟ ᱛᱟᱵᱚ, ᱦᱮᱸ ᱪᱮ᱾ ᱜᱟᱛᱮ ᱠᱚ, ᱵᱟᱡᱟᱨ ᱥᱮᱫ ᱠᱷᱚᱱ ᱫᱚ ᱱᱟᱦᱟᱜ ᱛᱟᱵᱚ ᱨᱩᱣᱟᱹᱲ ᱦᱩᱭᱱᱟ, ᱟᱨ ᱱᱤᱛᱚᱜ ᱫᱚ ᱨᱩᱢ ᱱᱟᱦᱟᱜ ᱵᱚᱱ ᱥᱮᱴᱮᱨ ᱮᱱᱟ᱾ ᱟᱨ ᱛᱮᱦᱮᱧᱟᱜ ᱵᱞᱚᱜ ᱫᱚ ᱱᱮᱜᱼᱮ ᱱᱤᱝᱠᱟᱹ ᱫᱷᱟᱨᱟ ᱜᱮ ᱛᱟᱦᱮᱸ ᱠᱟᱱᱟ ᱛᱟᱵᱚᱱ᱾ ᱟᱨ ᱡᱟᱦᱟᱸᱭ ᱠᱚ ᱪᱮᱱᱮᱞ ᱨᱮᱵᱚᱱ ᱱᱟᱣᱟ ᱜᱮᱭᱟ, ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱟᱨᱦᱚᱸ ᱱᱚᱝᱠᱟ ᱜᱮ ᱟᱨᱦᱚᱸ ᱢᱤᱫᱴᱟᱝ ᱱᱟᱣᱟ ᱵᱞᱚᱜ ᱨᱮᱵᱚᱱ ᱧᱟᱯᱟᱢᱟ᱾ ᱟᱨ ᱢᱩᱪᱟᱹᱫ ᱨᱮᱢᱟ ᱥᱟᱱᱟᱢ ᱠᱚᱜᱮ ᱵᱤᱫᱟᱹᱭ ᱡᱚᱦᱟᱨ᱾